ᱠᱚᱫᱚ ᱟᱹᱰᱤ ᱠᱚᱢ ᱜᱮᱠᱚ ᱵᱩᱡᱷᱟᱹᱣᱟ᱾ ᱟᱫᱚ ᱚᱸᱰᱮ ᱦᱚᱲ ᱠᱩᱲᱤ ᱢᱮᱥᱮᱡᱟᱭ, "আমি তোমাকে ভালোবাসি।" ᱚ, ᱟᱪᱪᱷᱟ, ᱟᱪᱪᱷᱟ᱾ ᱵᱟᱝᱞᱟ ᱫᱚ ᱟᱹᱰᱤ ᱠᱚᱢ ᱪᱟᱞᱟᱜᱼᱟ᱾ ᱵᱟᱝᱟ᱾ ᱢᱮᱞᱟ ᱫᱚᱥᱟᱨ ᱧᱟᱯᱟᱢ ᱠᱚᱞᱮᱡᱽ ᱢᱮᱞᱟ, ᱫᱤᱥᱟᱹᱭ ᱛᱟᱢᱟᱹᱧ ᱫᱩᱞᱟᱹᱲ ᱨᱩᱯ ᱛᱟᱢ, ᱩᱭᱦᱟᱹᱨ ᱛᱟᱢᱟᱹᱧ ᱫᱩᱞᱟᱹᱲ ᱞᱟᱸᱫᱟ ᱛᱟᱢ ᱫᱚ᱾ ᱡᱚᱛᱚ ᱦᱚᱲ ᱡᱚᱦᱟᱨ ᱜᱤᱧ ᱪᱮᱫ ᱟᱠᱟᱫ ᱠᱚᱣᱟ, ᱥᱳ? ᱡᱚᱦᱟᱨ ᱜᱮ ᱥᱟᱱᱟᱢ ᱠᱚ᱾ ᱳᱠᱮ᱾ ᱠᱟᱛᱮ ᱦᱮᱡ ᱠᱟᱛᱮ ᱡᱟᱦᱟᱱᱟᱜ ᱤᱧ ᱪᱮᱫ ᱟᱠᱟᱫ ᱪᱮ ᱵᱟᱝᱟ ᱵᱟᱹᱧ ᱵᱟᱲᱟᱭᱟ, ᱢᱮᱱᱠᱷᱟᱱ ᱵᱟᱞᱟᱭᱟ ᱡᱚᱦᱟᱨ ᱫᱚᱧ ᱪᱮᱫ ᱠᱮᱜᱼᱟ, ᱚᱱᱟ ᱦᱚᱸ ᱵᱮᱥ ᱴᱷᱤᱠ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱨᱟᱡᱽᱥᱟᱦᱤ ᱡᱟᱦᱟᱸ ᱥᱟᱱᱛᱟᱲ ᱟᱹᱛᱩ ᱛᱟᱦᱮᱸ ᱞᱮᱱᱟ, ᱚᱱᱛᱮ ᱠᱷᱚᱱ ᱫᱚ ᱤᱧ ᱵᱟᱝᱞᱟᱫᱮᱥ ᱛᱮ, ᱵᱟᱝᱞᱟᱫᱮᱥ ᱨᱮᱭᱟᱜ ᱠᱮᱯᱤᱴᱟᱞ ᱥᱤᱴᱤ ᱰᱷᱟᱠᱟ ᱛᱤᱧ ᱨᱩᱣᱟᱹᱲ ᱟᱠᱟᱱᱟ᱾ ᱛᱮᱦᱮᱧ ᱢᱤᱫ ᱫᱤᱱ ᱰᱷᱟᱠᱟ ᱨᱤᱧ ᱛᱟᱦᱮᱱ ᱠᱟᱱᱟ, ᱜᱟᱯᱟ ᱫᱚ ᱱᱟᱜ ᱥᱤᱞᱮᱴ ᱟᱨ ᱡᱟᱦᱟᱸ ᱵᱟᱫ ᱵᱟᱹᱠᱤ ᱞᱳᱠᱟᱞ ᱮᱨᱤᱭᱟ ᱢᱮᱱᱟᱜᱼᱟ, ᱚᱱᱛᱮ ᱨᱤᱧ ᱥᱮᱱᱚᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱡᱟᱦᱟᱸ ᱰᱟᱵᱚᱞ ᱰᱮᱠᱟᱨ ᱨᱮᱭᱟᱜ ᱡᱟᱦᱟᱸ ᱵᱟᱨ ᱛᱟᱞᱟ ᱵᱟᱥ ᱢᱮᱱᱟᱜᱼᱟ, ᱚᱱᱟ ᱨᱮ ᱱᱟᱜ ᱵᱚᱱ ᱫᱮᱡᱚᱜᱼᱟ, BRTC ᱡᱟᱦᱟᱸ ᱵᱟᱥ ᱢᱮᱱᱟᱜᱼᱟ᱾ ᱟᱨ ᱚᱱᱟ ᱥᱟᱶᱛᱮ ᱱᱚᱰᱮ ᱡᱟᱦᱟᱸ ᱵᱟᱝᱞᱟᱫᱮᱥ ᱨᱮᱱ ᱦᱚᱲ ᱢᱮᱱᱟᱜ ᱠᱚᱣᱟ, ᱞᱳᱠᱟᱞ ᱦᱚᱲ, ᱥᱟᱱᱛᱟᱲ ᱫᱚ ᱵᱟᱝᱟ, ᱵᱷᱮᱜᱟᱨ ᱡᱟᱦᱟᱸ ᱢᱩᱥᱞᱤᱢ ᱢᱮᱱᱟᱜ ᱠᱚᱣᱟ, ᱚᱫᱚᱨ ᱨᱤᱞᱤᱡᱚᱱ ᱭᱟ ᱚᱫᱚᱨ ᱠᱟᱥᱴ ᱦᱚᱲ ᱢᱮᱱᱟᱜ ᱠᱚᱣᱟ, ᱩᱱᱠᱩ ᱥᱟᱶ ᱵᱚᱱ ᱜᱟᱞᱢᱟᱨᱟᱣᱟ, ᱡᱮ ᱠᱩᱞᱤ ᱠᱚᱣᱟ ᱵᱚᱱ ᱟᱵᱚ ᱥᱟᱱᱛᱟᱲ ᱵᱟᱨᱮᱛᱮ ᱪᱮᱫ ᱛᱟᱠᱚ ᱩᱭᱦᱟᱹᱨ, ᱭᱟ ᱢᱚᱭᱩᱨᱵᱷᱚᱸᱡᱽ ᱡᱷᱟᱲᱠᱷᱚᱸᱰ ᱵᱟᱨᱮᱛᱮ ᱪᱮᱫ ᱠᱚ ᱵᱟᱲᱟᱭᱟ, ᱭᱟ ᱟᱵᱚ ᱯᱨᱮᱥᱤᱰᱮᱱᱴ ᱵᱟᱨᱮᱛᱮ ᱪᱮᱫ ᱠᱚ ᱵᱟᱲᱟᱭᱟ, ᱤᱱᱰᱤᱭᱟ ᱵᱷᱟᱨᱚᱛ ᱵᱟᱨᱮᱛᱮ ᱪᱮᱫ ᱠᱚ ᱵᱟᱲᱟᱭᱟ, ᱪᱮᱫ ᱠᱚ ᱩᱭᱦᱟᱹᱨ, ᱟᱠᱚᱣᱟᱜ ᱩᱭᱦᱟᱹᱨ ᱪᱮᱫ ᱞᱮᱠᱟ ᱢᱮᱱᱟᱜᱼᱟ᱾ ᱛᱚ ᱚᱱᱟ ᱵᱟᱨᱮ ᱛᱮᱜᱮ ᱛᱮᱦᱮᱧᱟᱜ ᱵᱷᱤᱰᱤᱭᱳ ᱛᱟᱦᱮᱱ ᱠᱟᱱᱟ, ᱟᱹᱰᱤ ᱤᱱᱴᱟᱨᱮᱥᱴᱤᱝ ᱦᱩᱭᱩᱜ ᱠᱟᱱᱟ, ᱵᱷᱤᱰᱤᱭᱳ ᱮᱱᱰ ᱫᱷᱟᱹᱵᱤᱡ ᱧᱮᱞ ᱯᱮ᱾ ᱟᱨ ᱵᱟᱨ ᱛᱟᱞᱟ ᱵᱟᱥ ᱛᱮ ᱱᱟᱜ ᱥᱮᱱᱚᱜ ᱨᱮᱭᱟᱜ ᱯᱞᱟᱱ ᱢᱮᱱᱟᱜ ᱛᱤᱧᱟ, ᱛᱚ ᱫᱮᱞᱟᱝ ᱵᱚᱱ᱾ ᱛᱚ ᱮᱠᱪᱩᱭᱮᱞᱤ ᱱᱚᱣᱟ ᱠᱟᱱᱟ ᱚᱱᱟ ᱵᱟᱥ ᱫᱚ᱾ ᱱᱚᱰᱮ ᱞᱟᱛᱟᱨ ᱨᱮᱦᱚᱸ ᱦᱚᱲ ᱠᱚ ᱫᱩᱲᱩᱵᱼᱟ, ᱛᱚ ᱱᱚᱰᱮ ᱫᱚ ᱵᱟᱹᱧ ᱫᱩᱲᱩᱵ ᱠᱟᱱᱟ, ᱤᱧ ᱫᱚ ᱱᱚᱣᱟ ᱪᱚᱴ ᱤᱧ ᱥᱮᱱᱚᱜᱼᱟ᱾ ᱛᱚ ᱪᱚᱴ ᱠᱷᱚᱱ ᱵᱷᱤᱭᱩ ᱪᱮᱫ ᱞᱮᱠᱟ ᱧᱮᱞᱚᱜ ᱠᱟᱱᱟ ᱧᱮᱞ ᱧᱚᱜ ᱢᱮ᱾ ᱟᱨ ᱱᱚᱣᱟ ᱫᱚ ᱥᱮᱠᱮᱱᱰ ᱯᱷᱞᱳᱨ ᱠᱟᱱᱟ, ᱟᱨ ᱯᱷᱞᱳᱨ ᱫᱚ ᱵᱟᱝᱟ, ᱵᱟᱥ ᱨᱮᱭᱟᱜ ᱪᱚᱴ ᱥᱮᱫ ᱠᱟᱱᱟ᱾ ᱟᱨ ᱥᱤᱴ ᱦᱚᱸ ᱠᱷᱟᱹᱞᱤ ᱜᱮᱭᱟ, ᱟᱨ ᱠᱟᱹᱴᱤᱡ ᱢᱟᱲᱟᱝ ᱥᱮᱫ ᱨᱤᱧ ᱫᱩᱲᱩᱵᱼᱟ᱾ ᱛᱚ ᱮᱠᱪᱩᱭᱮᱞᱤ ᱟᱞᱮ ᱵᱟᱥ ᱨᱮ ᱦᱮᱡ ᱠᱟᱛᱮ ᱞᱮ ᱫᱩᱲᱩᱵ ᱟᱠᱟᱱᱟ᱾ ᱟᱨ ᱫᱟᱫᱟ, ᱠᱳᱛᱷᱟᱭ ᱡᱟᱪᱪᱷᱮᱱ ᱟᱯᱱᱟᱨᱟ? আমরা যাচ্ছি ফার্মগেট। ফার্মগেট, আমিও ফার্মগেট যাচ্ছি। ᱢᱟᱱᱮ ᱮᱠᱪᱩᱭᱮᱞᱤ ᱱᱤᱛᱚᱜ ᱵᱚᱥ ᱯᱩᱨᱟᱹ ᱥᱟᱢᱟᱝ ᱨᱮᱞᱮ ᱫᱩᱲᱩᱵ ᱟᱠᱟᱱᱟ, ᱱᱚᱛᱮ ᱵᱟᱥ ᱥᱮᱱᱚᱜ ᱠᱟᱱᱟ ᱱᱚᱛᱮ, ᱵᱟᱴ ᱱᱚᱰᱮ ᱫᱚ ᱰᱨᱟᱭᱵᱷᱟᱨ ᱵᱟᱹᱱᱩᱜ ᱮᱭᱟ ᱚᱠᱚᱭ ᱦᱚᱸ, ᱞᱟᱛᱟᱨ ᱨᱮ ᱰᱨᱟᱭᱵᱷᱟᱨ ᱫᱚ ᱢᱮᱱᱟᱭᱟ᱾ ᱱᱚᱣᱟ ᱯᱟᱥᱮ ᱨᱮ ᱵᱟᱨᱭᱟ ᱫᱟᱫᱟ ᱫᱩᱲᱩᱵ ᱟᱠᱟᱱᱟ ᱠᱤᱱ, ᱱᱚᱣᱟ ᱯᱟᱥᱮ ᱱᱩᱭ ᱫᱟᱫᱟ ᱫᱩᱲᱩᱵ ᱟᱠᱟᱱᱟ᱾ ᱟᱨ ᱟᱞᱮ ᱜᱮ ᱢᱚᱛᱞᱚᱵ ᱞᱟᱜᱟᱭᱮᱫ ᱞᱮᱠᱟ ᱥᱟᱢᱟᱝ ᱨᱮᱞᱮ ᱫᱩᱲᱩᱵ ᱟᱠᱟᱱᱟ, ᱵᱟᱴ ᱱᱚᱛᱮ ᱜᱮ ᱵᱟᱥ ᱫᱚ ᱥᱮᱱᱚᱜ ᱠᱟᱱᱟ, ᱢᱮᱱᱠᱷᱟᱱ ᱰᱨᱟᱭᱵᱷᱟᱨ ᱫᱚ ᱟᱞᱮ ᱞᱟᱛᱟᱨ ᱨᱮ ᱢᱮᱱᱟᱭᱟ᱾ ᱤᱧ ᱱᱚᱣᱟ ᱵᱟᱥ ᱛᱤᱧ ᱦᱮᱡ ᱮᱱᱟ ᱟᱨ ᱱᱤᱛᱚᱝ ᱴᱨᱟᱯᱷᱤᱠ ᱡᱟᱢ ᱮᱱᱟ ᱢᱮᱱᱛᱮ ᱟᱬᱜᱚᱭᱮᱱᱟᱹᱧ᱾ ᱛᱤᱱᱟᱹᱜ 10 ᱴᱟᱠᱟ ᱵᱷᱟᱲᱟ ᱦᱟᱛᱟᱣ ᱠᱮᱫᱟ᱾ ᱛᱚ ᱫᱮᱞᱟ ᱵᱚᱱ ᱢᱟᱲᱟᱝ ᱥᱮᱫ᱾ ᱮᱠᱪᱩᱭᱮᱞ ᱨᱮ ᱨᱟᱡᱽᱥᱟᱦᱤ ᱨᱮ ᱡᱟᱦᱟᱸ ᱛᱤᱱᱟᱹᱜ ᱫᱤᱱᱤᱧ ᱛᱟᱦᱮᱸ ᱞᱮᱱᱟ, ᱟᱹᱰᱤ ᱵᱷᱟᱹᱜᱤ ᱤᱧᱟᱹᱜ ᱫᱤᱱ ᱥᱮᱱ ᱞᱮᱱᱟ, ᱟᱹᱰᱤ ᱱᱟᱯᱟᱭ ᱡᱚᱛᱚ ᱦᱚᱲ ᱯᱮᱲᱟ ᱞᱤᱫᱤᱧᱟ ᱠᱚ᱾ ᱵᱟᱴ ᱱᱤᱛᱚᱝ ᱰᱷᱟᱠᱟ ᱦᱮᱡ ᱯᱚᱨᱮ ᱛᱮᱦᱮᱧ ᱤᱧ ᱩᱭᱦᱟᱹᱨ ᱞᱮᱫᱟᱹᱧ ᱠᱤ ᱱᱚᱰᱮᱱ ᱠᱚ ᱡᱟᱦᱟᱸ ᱞᱳᱠᱟᱞ ᱦᱚᱲ ᱢᱮᱱᱟᱜ ᱠᱚᱣᱟ, ᱱᱩᱠᱩ ᱛᱤᱱᱟᱹᱜ ᱠᱮᱢᱨᱟ ᱯᱷᱨᱮᱱᱰᱞᱤ ᱢᱮᱱᱟᱜ ᱠᱚᱣᱟ ᱵᱟᱝᱟ ᱵᱟᱹᱧ ᱵᱟᱰᱟᱭ ᱛᱟᱦᱮᱸᱫ᱾ ᱵᱟᱴ ᱤᱧ ᱩᱭᱦᱟᱹᱨ ᱞᱮᱫᱟᱹᱧ ᱠᱤ ᱤᱧ ᱱᱚᱰᱮᱱ ᱠᱚ ᱡᱟᱦᱟᱸ ᱦᱚᱲ ᱢᱮᱱᱟᱜ ᱠᱚᱣᱟ, ᱟᱵᱚ ᱤᱱᱰᱤᱭᱟ ᱵᱟᱨᱮᱛᱮ, ᱠᱟᱱᱴᱨᱤ ᱵᱟᱨᱮᱛᱮ ᱡᱟᱦᱟᱱᱟᱜ ᱠᱩᱞᱤ ᱠᱚᱣᱟᱹᱧ ᱟᱨ ᱟᱠᱚ ᱠᱚ ᱞᱟᱹᱭᱟ᱾ ᱵᱟᱴ ᱱᱚᱰᱮ ᱚᱠᱚᱭ ᱚᱱᱟᱨᱮ ᱤᱱᱴᱟᱨᱮᱥᱴᱮᱰ ᱵᱟᱹᱱᱩᱜ ᱠᱚᱣᱟ, ᱪᱮᱫᱟᱜ ᱥᱮ ᱱᱚᱰᱮ ᱰᱷᱟᱠᱟ ᱨᱮ ᱡᱚᱛᱚ ᱦᱚᱲ ᱮᱠᱪᱩᱭᱮᱞ ᱨᱮ ᱠᱮᱢᱨᱟ ᱯᱷᱨᱮᱱᱰᱞᱤ ᱵᱟᱹᱱᱩᱜ ᱠᱚᱣᱟ᱾ ᱟᱨ ᱚᱠᱚᱭ ᱦᱚᱸ ᱱᱤᱡᱮᱨ ᱡᱟᱦᱟᱸ ᱞᱮᱠᱟ ᱤᱧ ᱢᱤᱫ ᱫᱷᱟᱣ ᱦᱤᱡᱩᱜ ᱡᱚᱠᱷᱚᱱ ᱱᱚᱰᱮ ᱢᱤᱫ ᱫᱷᱟᱣ ᱱᱩᱯᱩᱨᱤᱧ ᱠᱩᱞᱤ ᱞᱮᱫᱮᱭᱟ, ᱱᱚᱰᱮᱱ ᱠᱚ ᱦᱚᱲ ᱡᱟᱹᱥᱛᱤ ᱠᱚ ᱞᱟᱸᱫᱟ ᱵᱟᱲᱟᱭᱟ ᱥᱮ ᱵᱟᱝᱟ? ᱱᱚᱰᱮ ᱚᱠᱚᱭ ᱦᱚᱸ ᱱᱚᱝᱠᱟ ᱞᱟᱸᱫᱟ ᱠᱟᱛᱮ ᱨᱤᱯᱞᱟᱭ, ᱟᱯᱮ ᱫᱷᱚᱨᱚ ᱵᱟᱦᱨᱮ ᱠᱟᱱᱴᱨᱤ ᱯᱮ ᱥᱮᱱᱚᱜᱼᱟ, ᱤᱱᱰᱤᱭᱟ ᱠᱷᱚᱱ ᱭᱟ ᱵᱟᱝᱞᱟᱫᱮᱥ ᱠᱷᱚᱱ ᱵᱟᱦᱨᱮ ᱠᱟᱱᱴᱨᱤ ᱯᱮ ᱥᱮᱱᱚᱜᱼᱟ, ᱡᱚᱛᱚ ᱦᱚᱲ ᱚᱸᱰᱮ ᱵᱟᱲᱟᱭᱟ ᱯᱮ ᱯᱩᱨᱟᱹ ᱥᱢᱟᱭᱞᱤ ᱠᱟᱛᱮ ᱠᱚ ᱨᱚᱲᱟ, ᱡᱚᱛᱚ ᱦᱚᱲ ᱞᱟᱸᱫᱟ ᱞᱟᱸᱫᱟ ᱠᱚ ᱨᱚᱲᱟ᱾ ᱤᱧ ᱟᱹᱰᱤ ᱫᱷᱟᱣ ᱤᱧᱟᱹᱜ ᱵᱷᱤᱰᱤᱭᱳ ᱨᱮᱯᱮ ᱧᱮᱞ ᱟᱠᱟᱫᱼᱟ, ᱡᱟᱦᱟᱸ ᱟᱣᱩᱴ ᱚᱯᱷ, ᱡᱟᱦᱟᱸ ᱞᱮᱠᱟ ᱠᱤ ᱮᱥᱤᱭᱟ ᱵᱟᱦᱨᱮ ᱨᱮᱱ ᱦᱚᱲ ᱢᱮᱱᱟᱜ ᱠᱚᱣᱟ, ᱭᱟ ᱤᱧ ᱦᱳᱥᱴᱮᱞ ᱯᱷᱨᱮᱱᱰ ᱠᱚᱠᱚ ᱛᱟᱦᱮᱱ ᱛᱟᱦᱮᱸᱫ, ᱩᱱᱠᱩ ᱟᱹᱰᱤ ᱱᱟᱯᱟᱭ, ᱩᱱᱠᱩ ᱫᱚ ᱡᱟᱦᱟᱱᱟᱜ ᱜᱮᱯᱮ ᱠᱩᱞᱤ ᱠᱚᱣᱟ ᱞᱟᱸᱫᱟ ᱟᱛᱮ, ᱟᱯᱮ ᱫᱷᱚᱨᱚ ᱡᱟᱦᱟᱱᱟᱜ ᱵᱟᱯᱮ ᱢᱮᱛᱟ ᱠᱚ ᱨᱮᱦᱚᱸ ᱟᱠᱚ ᱦᱮᱡ ᱠᱟᱛᱮ "Hi, how are you?" ᱭᱟ ᱡᱟᱦᱟᱱᱟᱜ ᱜᱮᱠᱚ ᱨᱚᱲ ᱧᱚᱜ ᱜᱮᱭᱟ ᱠᱚ, ᱠᱩᱞᱤ ᱧᱚᱜ ᱯᱮᱭᱟ ᱠᱚ, ᱪᱮᱫ ᱞᱮᱠᱟ ᱢᱮᱱᱟᱜ ᱯᱮᱭᱟ, ᱚᱠᱟ ᱠᱷᱚᱱᱮᱢ ᱦᱮᱡ ᱟᱠᱟᱱᱟ, ᱢᱟᱱᱮ ᱟᱠᱚ ᱯᱟᱥᱴᱟ ᱛᱮᱜᱮ ᱚᱴᱳᱢᱮᱴᱤᱠᱟᱞᱤ ᱢᱤᱫ ᱦᱚᱲ ᱥᱟᱞᱟᱜ ᱵᱮᱥ ᱥᱟᱹᱜᱟᱹᱭ ᱡᱚᱲᱟᱣᱟ, ᱭᱟ ᱚᱱᱠᱟ ᱞᱟᱸᱫᱟ ᱠᱟᱛᱮ ᱠᱚ ᱨᱚᱲᱟᱢ ᱠᱷᱟᱱ ᱵᱮᱥᱮᱢ ᱵᱩᱡᱷᱟᱹᱣᱟ᱾ ᱟᱨ ᱱᱚᱰᱮ ᱢᱟ ᱡᱚᱛᱚ ᱦᱚᱲ ᱢᱮᱫᱦᱟ ᱯᱷᱩᱞᱟᱹᱣ ᱠᱟᱛᱮ ᱠᱚ ᱛᱟᱦᱮᱱ ᱠᱟᱱᱟ, ᱪᱮᱫ ᱚᱠᱚᱭ ᱪᱮᱫ ᱮᱢ ᱢᱮᱛᱟ ᱠᱚᱣᱟ᱾ ᱟᱨ ᱤᱱᱰᱤᱭᱟ ᱟᱨ ᱵᱟᱝᱞᱟᱫᱮᱥ ᱱᱚᱣᱟ ᱵᱟᱨᱭᱟ, ᱤᱱᱰᱤᱭᱟ ᱵᱷᱤᱛᱤᱨ ᱨᱮᱦᱚᱸ ᱟᱹᱰᱤ ᱜᱟᱱ ᱦᱚᱲ ᱯᱷᱨᱮᱱᱰᱞᱤ ᱜᱮᱭᱟ ᱠᱚ, ᱵᱟᱴ ᱵᱟᱝᱞᱟᱫᱮᱥ ᱨᱮ ᱛᱮᱦᱮᱧᱟᱜ ᱫᱤᱱ ᱢᱟ ᱟᱹᱰᱤ ᱮᱠᱥᱯᱤᱨᱤᱭᱮᱱᱥ ᱜᱷᱟᱹᱴᱤᱭᱟ ᱥᱮᱱ ᱮᱱᱟ ᱛᱤᱧ᱾ ᱛᱚ ᱱᱤᱛᱚᱝ ᱧᱮᱞ ᱤᱧ ᱦᱟᱸᱜ ᱟᱨ ᱴᱨᱟᱭ ᱧᱚᱜ ᱤᱧ, ᱛᱚᱛᱷᱟᱯᱤ ᱱᱚᱝᱠᱟ ᱟᱱᱠᱚᱢᱯᱷᱚᱨᱴᱮᱵᱚᱞ ᱡᱳᱱ ᱨᱮ ᱥᱮᱱᱚᱜ ᱵᱟᱠᱷᱨᱟᱧ ᱴᱨᱟᱭᱮᱜᱼᱟ᱾ ᱵᱟᱴ ᱡᱚᱠᱷᱚᱱ ᱵᱟᱨ ᱯᱮ ᱦᱚᱲ ᱯᱩᱱ ᱦᱚᱲ ᱠᱩᱞᱤ ᱠᱮᱫ ᱠᱚᱣᱟᱧ, ᱚᱠᱚᱭ ᱤᱱᱴᱟᱨᱮᱥᱴᱮᱰ ᱵᱟᱹᱱᱩᱜ ᱠᱚᱣᱟ, ᱛᱚ ᱱᱤᱡᱮ ᱠᱚᱦᱚᱸ ᱢᱤᱫᱴᱟᱝ ᱠᱷᱟᱨᱟᱯ ᱵᱩᱡᱷᱟᱹᱜᱼᱟ ᱥᱮ᱾ ᱛᱚ ᱚᱱᱟ ᱠᱷᱟᱹᱛᱤᱨ ᱩᱭᱦᱟᱹᱨ ᱠᱮᱜᱼᱟᱹᱧ ᱡᱮ ᱪᱷᱚᱲᱚ, ᱱᱚᱣᱟ ᱫᱚ ᱵᱟᱭ ᱦᱩᱭᱩᱜᱼᱟ ᱯᱟᱞᱮ ᱱᱚᱰᱮ ᱫᱚ᱾ ᱛᱚ ᱫᱮᱞᱟᱝ ᱵᱚᱱ ᱧᱮᱞ ᱤᱧ ᱪᱮᱫ ᱤᱧ ᱪᱤᱠᱟᱹᱭᱮᱫᱟ᱾ ᱛᱚ ᱱᱚᱰᱮ ᱠᱤᱪᱷᱩ ᱵᱚᱭᱦᱟ ᱢᱮᱱᱟᱜ ᱠᱚᱣᱟ, ᱱᱩᱠᱩ ᱥᱟᱶ ᱵᱚᱱ ᱨᱚᱯᱚᱲᱟ ᱡᱮ ᱤᱱᱰᱤᱭᱟ ᱵᱟᱨᱮᱛᱮ ᱪᱮᱫ ᱠᱚ ᱩᱭᱦᱟᱹᱨᱮᱜᱼᱟ ᱟᱨ ᱡᱚᱛᱚ ᱠᱤᱪᱷᱩ ᱠᱚᱥᱪᱮᱱ᱾ ᱛᱚ first of all, please tell me your name. My name is Zarif. Okay. My name is Farhan. My name is Shafin. My name is Nabil. Yeah. My name is Ishaq. Ishaq. So, thank you so much for supporting me. And you know about the Indian state one, Odisha and Jharkhand? Are you talking about the state? Yes, yes. We don't know about that state too much, but we know it exists and we know where it is. Okay, okay. You know about the Indian, right now, who is the Indian president? Indian president, it's a woman, right? Yeah, she was newly elected, right? Yes, yes. She was newly elected. No, this woman one, name is Droupadi Murmu. Yes, yes. Okay, okay. And what do you think about the India, like, culture and everything? The Indian culture is quite diverse, and yeah, I like India a lot. It's really nice. Okay. Actually, if I had to say something about India, it would be that India has a very rich tradition from the past. They have, and it has reached many countries in the world. Like, we have many, we have food, Indian food in Bangladesh. There are also Hindus who follow the Indian cultures. Okay. And I have seen some Hindus, and it's actually really amazing to see the Indian culture. The Hindi movies are really nice. Okay, okay. Bollywood movies is very good. So we are very influenced by their culture, and basically it's part of our life now. Yeah, it's also a major part of our culture as well. Okay, you visit also India? No, it's my wish to actually visit there. Okay. You are Muslim? Yeah, I'm Muslim. But there are also many Muslims. And Kolkata is there is official language is Bengali. Yes. Okay. Okay, I wish you come there also. Yeah, of course. Of course, one day, one day. Okay, thank you so much. And I am belong from the India, one state, Odisha. Odisha. And I am from the Santali community. Santali like one tribal community. And I am travel all world tribal, for the tribal community, visit the tribal community people. How are you enjoying Bangladesh? Are you enjoying it? Yes, yes, enjoying. But here people, nobody support for the camera face. Oh, no, yeah, not camera face. People are a bit shy. They don't want to be. Okay. ᱛᱚ ᱱᱩᱠᱩ ᱡᱚᱛᱚ ᱦᱚᱲ ᱡᱚᱦᱟᱨ ᱜᱤᱧ ᱪᱮᱫ ᱟᱠᱟᱫ ᱠᱚᱣᱟ᱾ So ᱡᱚᱦᱟᱨ ᱜᱮ ᱥᱟᱱᱟᱢ ᱠᱚ᱾ Okay. Thank you so much. Okay, ᱟᱹᱰᱤ ᱟᱹᱰᱤ ᱥᱟᱨᱦᱟᱣ᱾ This is my language. Okay. Actually, ᱱᱚᱣᱟ ᱫᱚ ᱱᱚᱰᱮᱱᱟᱜ ᱚᱴᱳ ᱠᱟᱱᱟ ᱟᱨ ᱱᱚᱝᱠᱟᱱᱟᱜ ᱜᱨᱤᱞ ᱞᱟᱜᱟᱣ ᱠᱚᱜᱼᱟ, ᱪᱮᱫᱟᱜ ᱥᱮ ᱱᱚᱰᱮ ᱯᱷᱳᱱ ᱠᱚ, ᱢᱳᱵᱟᱭᱤᱞ ᱠᱚ ᱟᱹᱰᱤ ᱜᱟᱱ ᱠᱩᱢᱵᱽᱲᱩᱜᱼᱟ᱾ ᱛᱚ ᱦᱚᱨ ᱛᱮ ᱥᱮᱱᱚᱜ ᱡᱚᱠᱷᱚᱱ ᱦᱚᱸ ᱟᱹᱰᱤ ᱜᱟᱱ ᱛᱚ ᱠᱩᱢᱵᱽᱲᱩ, ᱢᱟᱱᱮ ᱠᱩᱢᱵᱽᱲᱩ ᱢᱮᱱᱟᱜ ᱠᱚᱣᱟ, ᱚᱴᱳ ᱠᱷᱚᱱ ᱠᱚ ᱠᱩᱢᱵᱽᱲᱩᱭᱟ, ᱛᱚ ᱚᱱᱟ ᱠᱷᱟᱹᱛᱤᱨ ᱱᱚᱝᱠᱟ ᱜᱨᱤᱞ ᱠᱚ ᱞᱟᱜᱟᱣ ᱟᱠᱟᱜᱼᱟ᱾ ᱛᱚ ᱱᱚᱝᱠᱟ ᱥᱤᱧ ᱯᱟᱲᱟᱣ ᱟᱯᱮᱭᱟ᱾ ᱛᱚ ᱯᱩᱨᱟᱹ ᱜᱚᱴᱟ ᱯᱟᱲᱟ ᱠᱷᱟᱧᱪᱟᱨ ᱡᱟᱦᱟᱸ ᱞᱮᱠᱟ ᱮᱥᱮᱫ ᱠᱚᱜᱼᱟ, ᱚᱱᱠᱟ ᱜᱮ ᱮᱥᱮᱫ ᱠᱟᱛᱮ ᱠᱚ ᱤᱫᱤᱧ ᱠᱟᱱᱟ ᱪᱮᱬᱮ ᱞᱮᱠᱟ᱾ ᱧᱮᱞ ᱯᱮ, ᱜᱚᱴᱟ ᱯᱟᱲᱟ ᱯᱩᱨᱟᱹ ᱮᱥᱮᱫ ᱜᱮᱭᱟ᱾ ᱛᱚ ᱟᱯᱮ ᱵᱮᱜᱽ ᱯᱮ ᱫᱚᱦᱚ ᱠᱮᱫ, ᱛᱚ ᱟᱯᱮ ᱵᱮᱜᱽ ᱯᱮ ᱫᱚᱦᱚ ᱠᱮᱫ, ᱯᱷᱳᱱ ᱯᱮ ᱥᱟᱵ ᱠᱮᱫ, ᱡᱟᱦᱟᱸ ᱜᱮᱯᱮ ᱪᱮᱠᱟ ᱠᱮᱫ, ᱱᱚᱰᱮ ᱠᱷᱚᱱ ᱫᱚ ᱠᱩᱢᱵᱽᱲᱩ ᱨᱮᱭᱟᱜ ᱪᱟᱱᱥᱮᱥ ᱵᱟᱹᱱᱩᱜ ᱟᱹᱱᱤᱡ᱾ ᱛᱚ ᱡᱚᱛᱚ ᱚᱴᱳ ᱨᱮ ᱱᱚᱝᱠᱟ ᱥᱤᱥᱴᱮᱢ ᱛᱟᱦᱮᱱ ᱫᱚᱨᱠᱟᱨ᱾ ᱟᱨ ᱱᱚᱰᱮ ᱢᱟ ᱢᱤᱫᱴᱟᱝ ᱢᱤᱫᱴᱟᱝ ᱡᱟᱭᱜᱟ ᱢᱮᱱᱟᱜᱼᱟ, ᱡᱟᱦᱟᱸ ᱠᱷᱚᱱ ᱫᱚ ᱛᱟᱲᱟᱢ ᱛᱩᱞᱩᱡ ᱦᱚᱸ ᱯᱷᱳᱱ ᱤᱫᱤ ᱠᱟᱛᱮ ᱠᱚ ᱥᱮᱱᱚᱜᱼᱟ, ᱵᱟᱭᱤᱠ ᱛᱮ ᱦᱮᱡ ᱠᱟᱛᱮ᱾ ᱛᱚ ᱠᱩᱢᱵᱽᱲᱩ ᱫᱚ ᱡᱚᱛᱚ ᱡᱟᱭᱜᱟ ᱨᱮᱜᱮ ᱢᱮᱱᱟᱜ ᱠᱚᱣᱟ᱾ ᱧᱟᱯᱟᱢ ᱰᱷᱩᱯ ᱢᱮᱞᱟ, ᱫᱚᱥᱟᱨ ᱧᱟᱯᱟᱢ ᱠᱚᱞᱮᱡᱽ ᱢᱮᱞᱟ, ᱫᱤᱥᱟᱹᱭ ᱛᱟᱹᱢᱟᱹᱧ ᱫᱩᱞᱟᱹᱲ ᱨᱩᱯ ᱛᱟᱢ, ᱩᱭᱦᱟᱹᱨ ᱛᱟᱹᱢᱟᱹᱧ ᱫᱩᱞᱟᱹᱲ ᱞᱟᱸᱫᱟ ᱛᱟᱢ ᱫᱚ᱾ ᱯᱟᱹᱦᱤᱞ ᱧᱟᱯᱟᱢ ᱰᱷᱩᱯ ᱢᱮᱞᱟ, ᱫᱚᱥᱟᱨ ᱧᱟᱯᱟᱢ ᱠᱚᱞᱮᱡᱽ ᱢᱮᱞᱟ, ᱫᱤᱥᱟᱹᱭ ᱛᱟᱹᱢᱟᱹᱧ ᱫᱩᱞᱟᱹᱲ ᱨᱩᱯ ᱛᱟᱢ, ᱩᱭᱦᱟᱹᱨ ᱛᱟᱹᱢᱟᱹᱧ ᱫᱩᱞᱟᱹᱲ ᱞᱟᱸᱫᱟ ᱛᱟᱢ ᱫᱚ᱾ ᱤᱧ ᱫᱚ ᱠᱟᱹᱢᱤ ᱠᱚᱲᱟ, ᱫᱤᱱ ᱵᱷᱳᱨᱤᱧ ᱠᱟᱹᱢᱤᱭᱟ, ᱟᱢ ᱫᱚ ᱠᱤᱥᱟᱹᱬ ᱠᱩᱲᱤ, ᱟᱢ ᱫᱚ ᱠᱤᱥᱟᱹᱬ ᱠᱩᱲᱤ, ᱢᱮᱞᱟᱢ ᱫᱟᱬᱟ᱾ ᱯᱟᱪᱷᱮ ᱟᱵᱟᱨ ᱠᱚ ᱠᱷᱚᱡ᱾ ᱤᱧ ᱫᱚ ᱠᱟᱹᱢᱤ ᱠᱚᱲᱟ, ᱫᱤᱱ ᱵᱷᱳᱨᱤᱧ ᱠᱟᱹᱢᱤᱭᱟ, ᱟᱢ ᱫᱚ ᱠᱤᱥᱟᱹᱬ ᱠᱩᱲᱤ, ᱟᱢ ᱫᱚ ᱠᱤᱥᱟᱹᱬ ᱠᱩᱲᱤ, ᱢᱮᱞᱟᱢ ᱫᱟᱬᱟ᱾ ᱥᱟᱹᱨᱫᱤ ᱥᱤᱛᱩᱝ ᱫᱤᱱ ᱨᱮ ᱦᱚᱭ ᱦᱩᱰᱩᱨ ᱛᱟᱞᱟᱨᱮ ᱜᱟᱛᱮ ᱠᱩᱲᱤ, ᱟᱢ ᱫᱚ ᱚᱲᱟᱜ ᱠᱷᱚᱱ, ᱟᱢ ᱫᱚ ᱚᱲᱟᱜ ᱠᱷᱚᱱ ᱵᱟᱢ ᱩᱰᱩᱝᱟ᱾ ᱤᱧ ᱫᱚ ᱠᱟᱹᱢᱤ ᱠᱚᱲᱟ, ᱦᱚᱭ ᱦᱩᱰᱩᱨ ᱵᱤᱡᱽᱞᱤ ᱛᱟᱞᱟ ᱥᱟᱹᱨᱫᱤ ᱥᱤᱛᱩᱝ ᱫᱤᱥᱚᱢ ᱨᱮ, ᱢᱟᱱᱮ ᱵᱟᱦᱨᱮ ᱫᱤᱥᱚᱢ, ᱚᱠᱟ ᱫᱤᱥᱚᱢ ᱨᱮᱢ ᱪᱟᱞᱟᱣ ᱞᱮᱱᱟ? ᱟᱯᱷᱨᱤᱠᱟ ᱜᱮ᱾ ᱟᱯᱷᱨᱤᱠᱟ? ᱦᱮᱸ᱾ ᱥᱟᱱᱛᱟᱲ ᱢᱮᱱᱟᱜ ᱠᱚᱣᱟ ᱚᱸᱰᱮ? ᱥᱟᱱᱛᱟᱲ ᱫᱚ ᱵᱟᱝᱟ, ᱠᱤᱱᱛᱩ ᱴᱨᱟᱭᱵᱟᱞ ᱦᱚᱲ ᱫᱚ ᱢᱮᱱᱟᱜ ᱠᱚᱣᱟ᱾ ᱴᱨᱟᱭᱵᱟᱞ? ᱦᱮᱸ᱾ ᱚ, ᱟᱪᱪᱷᱟ, ᱟᱨ ᱟᱪᱪᱷᱟ, ᱱᱚᱜᱼᱚᱭ ᱡᱮ ᱦᱟᱱᱟ ᱱᱚᱣᱟ ᱫᱤᱥᱚᱢ ᱫᱟᱬᱟᱱ ᱡᱮ, ᱟᱢᱟᱜ ᱯᱷᱩᱰ ᱨᱮᱭᱟᱜ ᱠᱷᱟᱱ ᱡᱟᱦᱟᱱᱟᱜ ᱥᱚᱢᱚᱥᱥᱟ ᱵᱟᱝ ᱦᱩᱭᱩᱜᱼᱟ ᱥᱮ? ᱚᱱᱟ ᱫᱚ ᱡᱚᱛᱚ ᱠᱟᱱᱴᱨᱤ ᱨᱮᱜᱮ ᱦᱩᱭᱩᱜᱼᱟ᱾ ᱦᱩᱭᱩᱜᱼᱟ᱾ ᱛᱟᱦᱞᱮ ᱛᱚᱠᱷᱚᱱ ᱪᱮᱫ ᱞᱮᱠᱟᱢ ᱢᱮᱱᱮᱡᱟ, ᱪᱮᱫ ᱠᱟᱛᱮᱢ ᱢᱮᱱᱮᱡ ᱤᱭᱟᱹᱭᱟ? ᱢᱮᱱ ᱠᱟᱛᱷᱟ ᱦᱩᱭᱩᱜ ᱠᱟᱱᱟ, ᱥᱟᱱᱛᱟᱲ ᱫᱚ ᱢᱟᱱᱮ ᱪᱮᱫ, ᱥᱮᱫᱟᱭ ᱫᱚ ᱟᱲᱟᱜ ᱥᱟᱠᱟᱢ ᱡᱚᱢ ᱠᱟᱛᱮ ᱠᱚ ᱵᱟᱧᱪᱟᱣ ᱞᱮᱱᱟ᱾ ᱦᱮᱸ᱾ ᱛᱚ ᱤᱧ ᱦᱚᱸ ᱡᱚᱢ ᱟᱠᱟᱫ ᱜᱤᱭᱟᱹᱧ᱾ ᱛᱚ ᱤᱧ ᱫᱚ ᱥᱩᱫᱷᱩ ᱫᱟᱠᱟ ᱛᱟᱦᱮᱱ ᱢᱟ, ᱟᱨ ᱡᱟᱦᱟᱱᱟᱜ ᱜᱮ ᱵᱩᱞᱩᱝ ᱠᱚ ᱮᱢᱟᱫᱤᱧ ᱨᱮᱦᱚᱸ ᱤᱧ ᱫᱚ ᱴᱷᱤᱠ ᱜᱮ, ᱛᱚ ᱥᱟᱨᱵᱷᱟᱭᱤᱵᱷ ᱫᱟᱲᱮᱭᱟᱜᱼᱟ᱾ ᱛᱟ ᱢᱤᱫᱴᱮᱡ ᱫᱤᱥᱚᱢ ᱨᱮ ᱟᱨᱠᱤ ᱛᱤᱱᱟᱹᱜ ᱫᱤᱱ ᱠᱟᱛᱮ ᱯᱨᱟᱭᱮᱢ ᱛᱟᱦᱮᱸ ᱞᱮᱱᱟ? ᱤᱧ ᱫᱚ ᱢᱤᱫᱴᱟᱝ ᱠᱟᱱᱴᱨᱤ ᱨᱮ ᱦᱟᱭᱮᱥᱴ 15 ᱠᱷᱚᱱ 20 ᱫᱤᱱ ᱜᱤᱧ ᱛᱟᱦᱮᱱᱟ᱾ ᱢᱤᱫᱴᱟᱝ ᱠᱟᱱᱴᱨᱤ ᱢᱟ 2 ᱫᱤᱱ 3 ᱫᱤᱱ ᱦᱚᱸᱧ ᱪᱮᱧᱡᱽ ᱟᱠᱟᱫᱟ᱾ ᱪᱮᱫ ᱪᱮᱫ ᱠᱚ ᱫᱤᱥᱚᱢ ᱮᱢ ᱫᱟᱬᱟ ᱠᱮᱫᱟ ᱱᱤᱭᱟᱹ ᱟᱢᱟᱜ ᱫᱤᱥᱟᱹ ᱛᱮ ᱟᱨᱠᱤ ᱱᱤᱛᱚᱜ? ᱟᱭᱢᱟ ᱰᱷᱮᱨ ᱛᱚ, ᱟᱯᱷᱨᱤᱠᱟ ᱨᱮ ᱟᱴᱴᱤ ᱠᱟᱱᱴᱨᱤᱧ ᱫᱟᱬᱟ ᱟᱠᱟᱫᱟ, ᱟᱨ ᱛᱷᱟᱭᱞᱮᱱᱰ ᱟᱨ ᱞᱟᱳᱥ ᱟᱨ ᱵᱟᱝᱞᱟᱫᱮᱥ᱾ ᱵᱟᱝᱞᱟᱫᱮᱥ᱾ ᱟᱪᱪᱷᱟ, ᱟᱪᱪᱷᱟ᱾ ᱟᱨ ᱢᱟᱱᱮ, ᱟᱪᱪᱷᱟ, ᱞᱮᱝᱜᱩᱭᱮᱡᱽ ᱵᱮᱯᱟᱨ ᱛᱮ ᱡᱟᱦᱟᱱᱟᱜ ᱯᱨᱚᱵᱞᱮᱢ ᱵᱟᱝ ᱦᱩᱭᱩᱜ ᱛᱟᱢᱟ ᱥᱮ? ᱟᱪᱪᱷᱟ, ᱜᱚᱴᱟ ᱤᱭᱟᱹ ᱚᱱᱟᱜᱮ ᱨᱮᱜᱮ ᱤᱧᱟᱹᱜ ᱤᱝᱞᱤᱥ ᱠᱚ ᱢᱤᱫᱴᱟᱝ ᱵᱩᱡᱷᱟᱹᱣᱟ? ᱯᱨᱚᱵᱞᱮᱢ᱾ ᱦᱮᱸ? ᱤᱝᱞᱤᱥ ᱫᱚᱠᱚ ᱵᱩᱡᱷᱟᱹᱣ ᱜᱮᱭᱟ, ᱠᱤᱱᱛᱩ ᱤᱧᱟᱹᱜ ᱤᱝᱞᱤᱥ ᱫᱚ ᱵᱟᱠᱚ ᱵᱩᱡᱷᱟᱹᱣᱟ᱾ Broken English. Broken English. ᱤᱧ ᱜᱟᱯᱟ ᱢᱮᱭᱟᱝ ᱠᱷᱚᱱᱟᱜ ᱤᱝᱞᱤᱥ ᱠᱞᱟᱥ ᱮᱦᱚᱵᱚᱜ ᱞᱟᱹᱜᱤᱫ᱾ ᱚ, ᱟᱪᱪᱷᱟ, ᱟᱪᱪᱷᱟ, ᱚᱱᱞᱟᱭᱤᱱ᱾ ᱟᱪᱪᱷᱟ, ᱟᱪᱪᱷᱟ, ᱢᱟᱱᱮ ᱳᱭ, ᱚᱱᱞᱟᱭᱤᱱ ᱫᱚ ᱵᱟᱝᱟ᱾ ᱚᱯᱷᱞᱟᱭᱤᱱ ᱨᱮᱜᱮ? ᱤᱧ ᱥᱮᱱᱚᱜ ᱠᱟᱹᱱᱟᱹᱧ ᱤᱱᱰᱳᱱᱮᱥᱤᱭᱟ᱾ ᱚᱸᱰᱮ ᱜᱮ, ᱦᱳᱭ᱾ ᱱᱚᱰᱮ ᱢᱟ ᱵᱮᱝᱜᱚᱞᱤ ᱠᱚᱛᱮᱧ ᱯᱟᱨᱚᱢᱚᱜ ᱠᱟᱱᱟ᱾ ᱦᱮᱸ, ᱱᱚᱰᱮ ᱢᱟ ᱵᱮᱝᱜᱚᱞᱤ ᱜᱮ᱾ ᱟᱨ ᱟᱪᱪᱷᱟ, ᱢᱟᱱᱮ ᱤᱧ ᱢᱟ ᱡᱚᱛᱚ ᱴᱩᱠᱩᱧ ᱵᱟᱰᱟᱭᱟ ᱡᱮ ᱦᱚᱪᱪᱷᱮ ᱵᱟᱨᱤᱯᱟᱫᱟ ᱨᱮᱫᱚ ᱦᱚᱪᱪᱷᱮ ᱵᱮᱝᱜᱚᱞᱤ ᱫᱚ ᱛᱮᱢᱚᱱ ᱫᱚ ᱵᱟᱝ ᱪᱟᱹᱞᱩᱜᱼᱟ᱾ ᱵᱟᱝ ᱪᱟᱹᱞᱩᱜ ᱜᱮᱭᱟ᱾ ᱪᱟᱹᱞᱩᱜ ᱜᱮᱭᱟ? ᱦᱮᱸ᱾ ᱤᱧ ᱡᱚᱠᱷᱚᱱ ᱨᱚᱲ ᱵᱟᱲᱟᱭᱟ ᱛᱚᱠᱷᱚᱱ ᱫᱚ ᱢᱟᱱᱮ ᱟᱞᱮ ᱚᱸᱰᱮ ᱢᱟᱦᱟᱛᱚ ᱦᱚᱲ ᱠᱚ ᱢᱮᱱᱟᱜ ᱠᱚᱣᱟ ᱯᱩᱨᱟᱹ᱾ ᱵᱟᱝ, ᱵᱮᱝᱜᱚᱞᱤ ᱪᱟᱞᱟᱜ ᱜᱮᱭᱟ, ᱟᱫᱚ ᱩᱱᱠᱩ ᱫᱚ ᱵᱟᱠᱚ ᱵᱩᱡᱷᱟᱹᱣᱟ᱾ ᱟᱵᱚ ᱦᱚᱲ ᱠᱩᱲᱤ ᱠᱚᱫᱚ ᱟᱹᱰᱤ ᱠᱚᱢ ᱜᱮᱠᱚ ᱵᱩᱡᱷᱟᱹᱣᱟ᱾ ᱚ, ᱵᱮᱝᱜᱚᱞᱤ᱾ ᱟᱫᱚ ᱚᱸᱰᱮ ᱦᱚᱲ ᱠᱩᱲᱤ ᱢᱮᱥᱮᱡᱟᱭ, "আমি তোমাকে ভালোবাসি।" ᱚ, ᱟᱪᱪᱷᱟ, ᱟᱪᱪᱷᱟ᱾ ᱵᱟᱝᱞᱟ ᱫᱚ ᱟᱹᱰᱤ ᱠᱚᱢ ᱪᱟᱞᱟᱜᱼᱟ᱾ ᱵᱟᱝᱟ, ᱥᱮᱱᱚᱜ ᱜᱮᱭᱟ᱾ ᱥᱮᱱᱚᱜ ᱜᱮᱭᱟ᱾ ᱢᱟᱱᱮ ᱵᱩᱡᱷᱟᱹᱣ ᱫᱚᱠᱚ ᱵᱩᱡᱷᱟᱹᱣ ᱜᱮᱭᱟ᱾ ᱦᱮᱸ, ᱵᱟᱠᱚ ᱨᱚᱲ ᱫᱟᱲᱮᱭᱟᱜᱼᱟ᱾ ᱢᱟᱱᱮ ᱢᱚᱴᱟᱢᱩᱴᱤ ᱛᱷᱚᱲᱟ ᱛᱷᱚᱲᱟ᱾ ᱦᱮᱸ, ᱦᱮᱸ᱾ ᱳᱰᱤᱭᱟ ᱟᱨ ᱵᱮᱝᱜᱚᱞᱤ ᱫᱚ ᱠᱳᱱᱳ ᱰᱤᱯᱷᱟᱨᱮᱱᱥ ᱵᱟᱹᱱᱩᱜᱼᱟ᱾ ᱟᱨ ᱢᱟᱱᱮ ᱚᱱᱮ ᱡᱮ ᱦᱚᱪᱪᱷᱮ ᱦᱤᱱᱫᱤ ᱫᱚ ᱢᱟᱱᱮ ᱡᱚᱛᱚ ᱦᱚᱲ ᱠᱚ ᱚᱸᱰᱮ ᱫᱚ ᱳᱰᱤᱥᱟ ᱨᱮᱦᱚᱸ᱾ ᱦᱮᱸ᱾ ᱳᱠᱮ᱾ ᱦᱮᱸ᱾ ᱱᱳ ᱯᱨᱚᱵᱞᱮᱢ᱾ ᱟᱪᱪᱷᱟ, ᱛᱟᱨᱯᱚᱨᱮ ᱦᱚᱪᱪᱷᱮ ᱦᱤᱱᱫᱤ, ᱦᱚᱲ ᱟᱨ ᱤᱝᱞᱤᱥ, ᱱᱤᱭᱟᱹ ᱯᱮᱭᱟ ᱜᱮ ᱪᱟᱞᱟᱜᱼᱟ᱾ ᱦᱮᱸ᱾ ᱢᱟ ᱟᱢᱟᱜ ᱠᱚᱥᱪᱮᱱ ᱪᱮᱫ? ᱢᱟ ᱟᱢᱟᱜ ᱠᱚᱥᱪᱮᱱ᱾ ᱟᱭᱱᱚᱢ ᱠᱟᱡᱟᱨ ᱢᱮᱫᱛᱮᱢ ᱵᱮᱸᱜᱮᱫᱟᱹᱧ ᱠᱟᱱ, ᱤᱧᱟᱹᱜ ᱛᱮᱛᱟᱝ ᱡᱤᱣᱤ ᱡᱷᱟᱞᱠᱟᱣᱮᱫ ᱠᱟᱱ᱾ ᱞᱟ, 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 ᱞᱟ᱾ ᱞᱟ, ᱞᱟ, ᱞᱟ᱾ ᱳ, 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 ᱦᱮ᱾ ᱥᱟᱹᱜᱟᱹᱭ, ᱚᱠᱚᱨ ᱛᱟᱢ ᱨᱮ ᱫᱩᱞᱟᱹᱲ ᱥᱟᱹᱨᱤ ᱫᱩᱞᱟᱹᱲ, ᱚᱠᱚᱨ ᱛᱟᱢ ᱨᱮ ᱫᱩᱞᱟᱹᱲ ᱥᱟᱹᱨᱤ ᱫᱩᱞᱟᱹᱲ᱾ ᱪᱩᱦᱟ ᱪᱟᱯᱚ ᱠᱟᱛᱮ ᱛᱤᱱᱟᱹᱢ ᱦᱩᱫᱤᱥ, ᱛᱤ ᱥᱟᱵᱤᱧ ᱢᱮ ᱜᱟᱛᱮ ᱫᱮ ᱯᱟᱸᱡᱟᱧ ᱢᱮ, ᱫᱷᱟᱹᱨᱛᱤ ᱨᱮᱭᱟᱜ ᱨᱟᱹᱥᱠᱟᱹ ᱟᱞᱚᱢ ᱵᱤᱞᱟᱹᱭ᱾ ᱮᱠᱪᱩᱭᱮᱞᱤ ᱨᱮ ᱛᱮᱦᱮᱧ ᱥᱤᱞᱦᱮᱴ ᱥᱮᱱᱚᱜ ᱥᱮᱱᱚᱜ ᱤᱧ ᱞᱟᱹᱭᱮᱫ ᱛᱟᱦᱮᱱ, ᱥᱤᱞᱦᱮᱴ ᱨᱟᱸᱜᱟᱢᱟᱴᱤᱭᱟ ᱚᱱᱛᱮ, ᱵᱟᱴ ᱛᱮᱦᱮᱧ ᱵᱟᱥ ᱵᱟᱹᱧ ᱧᱟᱢ ᱞᱮᱜᱼᱟ᱾ ᱟᱞᱮ ᱚᱸᱰᱮ ᱟᱹᱰᱤ ᱜᱷᱟᱹᱲᱤᱡ ᱞᱮ ᱫᱩᱲᱩᱵ ᱮᱱᱟ, ᱜᱟᱞᱢᱟᱨᱟᱣ ᱵᱟᱲᱟ ᱠᱮᱜᱼᱟ ᱞᱮ, ᱚᱸᱰᱮ ᱟᱹᱰᱤ ᱜᱟᱱ ᱜᱤᱫᱽᱨᱟᱹ ᱠᱚ ᱦᱮᱡ ᱞᱮᱱᱟ ᱟᱵᱚᱨᱮᱱ, ᱵᱟᱴ ᱚᱸᱰᱮ ᱯᱷᱳᱱ ᱪᱟᱨᱡᱽ ᱪᱟᱵᱟ ᱞᱮᱱᱟ, ᱛᱚ ᱡᱚᱛᱚ ᱦᱚᱲ ᱥᱟᱞᱟᱜ ᱵᱟᱹᱧ ᱜᱟᱞᱢᱟᱨᱟᱣ ᱦᱚᱪᱚ ᱫᱟᱲᱮᱭᱟᱜ ᱯᱮᱭᱟ᱾ ᱢᱮᱱᱠᱷᱟᱱ ᱜᱟᱯᱟ ᱱᱟᱦᱟᱜ ᱯᱟᱞᱮ ᱟᱨᱦᱚᱸ ᱟᱨ ᱫᱩᱥᱨᱟᱹ ᱱᱟᱦᱟᱜ ᱞᱮ ᱧᱟᱯᱟᱢᱟ ᱱᱟᱦᱟᱜ ᱤᱵᱷᱤᱱᱤᱝ ᱵᱮᱲᱟ᱾ ᱛᱚ ᱩᱱ ᱡᱚᱠᱷᱚᱱ ᱱᱟᱦᱟᱜ ᱡᱚᱛᱚ ᱱᱚᱰᱮ ᱡᱟᱦᱟᱸ ᱛᱤᱱᱟᱹᱜ ᱰᱷᱟᱠᱟ ᱨᱮ ᱥᱴᱩᱰᱮᱱᱴ ᱠᱚ ᱛᱟᱦᱮᱱ ᱠᱟᱱᱟ, ᱥᱟᱱᱛᱟᱲ ᱟᱵᱚᱨᱮᱱ ᱥᱴᱩᱰᱮᱱᱴ, ᱢᱟᱱᱮ ᱡᱚᱛᱚ ᱦᱚᱸ ᱵᱟᱝᱟ, ᱵᱟᱴ 10-15 ᱡᱚᱱ ᱠᱚ ᱦᱮᱡ ᱞᱮᱱᱟ ᱛᱟᱦᱮᱸᱫ᱾ ᱟᱨ ᱡᱚᱛᱚ ᱦᱚᱲ ᱥᱟᱞᱟᱜ ᱧᱟᱯᱟᱢ ᱮᱱᱟᱹᱧ ᱟᱨ ᱜᱟᱞᱢᱟᱨᱟᱣ ᱵᱟᱲᱟᱭᱮᱫ ᱛᱟᱦᱮᱸᱫ ᱞᱮ᱾ ᱟᱨ ᱥᱤᱞᱦᱮᱴ ᱥᱮᱱᱚᱜ ᱠᱟᱛᱷᱟ, ᱥᱤᱞᱦᱮᱴ ᱵᱟᱥ ᱮᱠᱪᱩᱭᱮᱞᱤ 10:30 ᱵᱟᱡᱮ ᱫᱷᱟᱹᱵᱤᱡ ᱜᱮ ᱛᱟᱦᱮᱱᱟ ᱱᱚᱰᱮ᱾ ᱟᱨ ᱵᱟᱹᱧ ᱧᱟᱢ ᱞᱮᱜᱼᱟ, ᱛᱚ ᱜᱟᱯᱟ ᱱᱟᱦᱟᱜ, ᱜᱟᱯᱟ ᱢᱮᱱᱮᱫ ᱟᱹᱧ, ᱜᱟᱯᱟ ᱤᱵᱷᱤᱱᱤᱝ ᱫᱷᱟᱹᱵᱤᱡ ᱤᱧ ᱛᱟᱦᱮᱱᱟ, ᱜᱟᱯᱟ ᱰᱷᱟᱠᱟ ᱨᱮ ᱟᱨ ᱠᱟᱹᱴᱤᱡ ᱤᱧ ᱫᱟᱬᱟ ᱵᱟᱲᱟᱭᱟ, ᱛᱟᱨᱯᱚᱨᱮ ᱥᱤᱞᱦᱮᱴ ᱤᱧ ᱚᱰᱚᱠᱚᱜᱼᱟ᱾ ᱟᱨ ᱥᱮᱛᱟᱜ ᱵᱮᱲᱟ ᱚᱰᱚᱠᱚᱜ ᱨᱮᱦᱚᱸ ᱤᱵᱷᱤᱱᱤᱝ ᱨᱤᱧ ᱥᱮᱴᱮᱨᱚᱜᱼᱟ, ᱟᱹᱭᱩᱵ ᱡᱚᱠᱷᱟ ᱪᱮᱫ ᱦᱚᱸ ᱵᱟᱹᱧ ᱪᱮᱠᱟ ᱫᱟᱲᱮᱭᱟᱜᱼᱟ ᱥᱤᱞᱦᱮᱴ ᱨᱮ ᱥᱮᱱ ᱠᱟᱛᱮ, ᱟᱨ ᱨᱟᱸᱜᱟᱢᱟᱴᱤ ᱨᱮ ᱥᱮᱱ ᱠᱟᱛᱮ ᱨᱮᱦᱚᱸ᱾ ᱛᱚ ᱚᱱᱟ ᱠᱷᱟᱹᱛᱤᱨ ᱛᱮᱦᱮᱧ ᱫᱚ ᱥᱴᱮᱭ ᱟᱹᱧ ᱦᱟᱸᱜ ᱟᱨ ᱫᱩᱥᱨᱟᱹ᱾ ᱛᱚ ᱰᱷᱟᱠᱟ ᱠᱷᱚᱱ ᱜᱟᱯᱟ ᱪᱮᱫ ᱠᱚᱨᱮᱧ ᱪᱮᱠᱟᱭᱟ ᱵᱟᱹᱧ ᱵᱟᱲᱟᱭᱟ, ᱵᱟᱴ ᱴᱷᱤᱠ ᱜᱮᱭᱟ, ᱥᱮᱱᱚᱜ ᱟᱵᱚᱱ ᱦᱟᱸᱜ᱾ ᱟᱨ ᱵᱟᱝᱞᱟᱫᱮᱥ ᱨᱮᱢᱟ ᱢᱤᱱᱟᱹᱧ ᱜᱮᱭᱟ ᱦᱟᱸᱜ, 1 ᱢᱟᱱᱛᱷ ᱨᱮᱭᱟᱜ ᱴᱨᱤᱯ ᱯᱞᱟᱱ ᱛᱟᱦᱮᱸ ᱞᱮᱱᱟ, ᱵᱟᱴ ᱱᱤᱛᱚᱜ ᱢᱟ ᱡᱟᱥᱴ 10-12 ᱫᱤᱱ ᱜᱮ ᱦᱩᱭ ᱟᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱱᱚᱣᱟ ᱵᱷᱤᱰᱤᱭᱳ ᱪᱮᱫ ᱞᱮᱠᱟ ᱵᱮᱱᱟᱣ ᱠᱟᱱᱟ ᱵᱟᱹᱧ ᱵᱟᱲᱟᱭᱟ, ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱦᱚᱴᱚ ᱠᱟᱜ ᱯᱮ ᱡᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾